ᱭᱮ ᱵᱟᱵᱟ, ᱢᱟᱹᱡᱷᱤ ᱵᱟᱵᱟ, ᱭᱮ ᱵᱟᱵᱟ, 10 ᱵᱚᱭᱦᱟ, ᱭᱮ ᱦᱚ ᱵᱟᱵᱩ, ᱠᱨᱟᱢᱩ ᱫᱨᱟᱢᱩ, ᱫᱷᱤᱨᱮ ᱫᱷᱤᱨᱮ ᱵᱚᱭᱥᱟᱵᱩᱱ, ᱛᱟᱨᱮ ᱛᱨᱟᱡᱚ ᱵᱚᱭᱥᱟᱵᱩᱱ, ᱫᱷᱤᱨᱮ ᱫᱷᱤᱨᱮ ᱵᱚᱭᱥᱟᱵᱩᱱ, ᱛᱟᱨᱮ ᱛᱨᱟᱡᱚ ᱵᱚᱭᱥᱟᱵᱩᱱ᱾ ᱟᱫᱚ ᱠᱚ ᱫᱟᱬᱟ ᱞᱟᱸᱜᱟ ᱦᱮᱡ ᱠᱟᱱᱟ, ᱥᱨᱤ ᱵᱨᱤᱱᱫᱟᱵᱚᱱ ᱠᱚ ᱦᱮᱡ ᱮᱱ ᱠᱷᱟᱱ, ᱟᱫᱚ ᱠᱚ ᱢᱮᱱᱫᱟ, "ᱦᱟᱯᱳᱭ ᱥᱮ ᱵᱚᱱ ᱫᱩᱲᱩᱵ ᱡᱤᱨᱟᱹᱣ ᱞᱮᱱ ᱜᱮ᱾" ᱟᱫᱚ ᱚᱱᱟ ᱛᱮᱠᱚ ᱢᱮᱱᱫᱟ, ᱛᱟᱦᱟᱨᱤ ᱛᱟᱱᱟ ᱱᱟ ᱫᱨᱟᱱᱟ, ᱛᱟᱦᱟᱨᱤ ᱛᱟᱱᱟ ᱱᱟ ᱦᱚ, ᱛᱟᱦᱟᱨᱤ ᱛᱟᱱᱟ ᱱᱟ ᱫᱨᱟᱱᱟ ᱱᱟ ᱱᱟ ᱦᱚ᱾ ᱭᱮ ᱦᱚ ᱵᱟᱵᱟ, ᱢᱟᱹᱡᱷᱤ ᱵᱟᱵᱟ, ᱭᱮ ᱦᱚ ᱵᱟᱵᱟ, 10 ᱵᱚᱭᱦᱟ, ᱭᱮ ᱦᱚ ᱵᱟᱵᱩ, ᱠᱨᱟᱢᱩ ᱫᱨᱟᱢᱩ, ᱫᱷᱤᱨᱮ ᱫᱷᱤᱨᱮ ᱵᱚᱭᱥᱟᱵᱩᱱ, ᱛᱷᱟᱨᱮ ᱛᱨᱟᱡᱚ ᱵᱚᱭᱥᱟᱵᱩᱱ᱾ ᱢᱟ ᱛᱚᱵᱮ, ᱢᱟᱹᱡᱷᱤ ᱵᱟᱵᱟ, ᱫᱩᱲᱩᱵ ᱡᱤᱨᱟᱹᱣ ᱞᱮᱱ ᱜᱮᱵᱚᱱ᱾ ᱟᱪᱪᱷᱟ, ᱟᱫᱚ ᱱᱚᱰᱮ ᱵᱚᱱ ᱵᱟᱹᱭᱥᱤ ᱵᱤᱪᱟᱹᱨ ᱵᱟᱲᱟ ᱞᱟᱹᱜᱤᱫ ᱛᱮ ᱛᱚᱵᱮ ᱛᱚ ᱯᱷᱚᱭᱥᱟᱞᱟᱭᱟᱵᱚᱱ᱾ ᱛᱟᱦᱟᱨᱤ ᱛᱟᱱᱟ ᱱᱟ ᱛᱨᱟᱱᱟ, ᱛᱟᱦᱟᱨᱤ ᱛᱟᱱᱟ ᱱᱟ ᱦᱚ, ᱛᱟᱦᱟᱨᱤ ᱛᱟᱱᱟ ᱱᱟ ᱛᱨᱟᱱᱟ ᱱᱟ ᱱᱟ ᱦᱚ, ᱛᱟᱦᱟᱨᱤ ᱨᱤ ᱛᱟ ᱱᱟ ᱱᱟ ᱛᱟᱨᱟ ᱱᱟ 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 ᱱᱟ᱾ ᱟᱫᱚ ᱢᱟᱹᱡᱷᱤ ᱵᱟᱵᱟ ᱠᱚ ᱢᱮᱛᱟᱭ ᱠᱟᱱᱟ, ᱤᱭᱟᱹ ᱦᱚ ᱵᱟᱵᱟ, ᱢᱟᱹᱡᱷᱤ ᱵᱟᱵᱟ, ᱫᱮᱞᱟ ᱜᱚ ᱵᱟᱵᱟ, ᱵᱮᱨᱮᱫ ᱞᱮᱱ ᱢᱮ, ᱤᱠᱟ ᱞᱚᱴᱟ ᱯᱟᱹᱱᱤ ᱵᱟᱵᱟ, ᱠᱟᱨᱟᱢ ᱨᱮᱫᱚ ᱪᱷᱤᱴᱟᱹᱭ ᱫᱤᱦᱚ, ᱠᱟᱨᱟᱢ ᱨᱮᱫᱚ ᱪᱷᱤᱴᱟᱹᱭ ᱫᱤᱦᱚ ᱵᱟ᱾ ᱤᱭᱟᱹ ᱦᱚ ᱵᱟᱵᱟ, ᱢᱟᱹᱡᱷᱤ ᱵᱟᱵᱟ, ᱫᱮᱞᱟ ᱜᱚ ᱵᱟᱵᱟ, ᱵᱮᱨᱮᱫ ᱞᱮᱱ ᱢᱮ, ᱤᱠᱟ ᱞᱚᱴᱟ ᱯᱟᱹᱱᱤ ᱵᱟᱵᱟ, ᱠᱟᱨᱟᱢ ᱨᱮᱫᱚ ᱪᱷᱤᱴᱟᱹᱭ ᱫᱤᱦᱚ, ᱠᱟᱨᱟᱢ ᱨᱮᱫᱚ ᱪᱷᱤᱴᱟᱹᱭ ᱫᱤᱦᱚ ᱵᱟ᱾ ᱪᱚᱴ ᱠᱷᱚᱡ ᱪᱷᱤᱴᱟᱹᱣᱟ᱾ ᱪᱷᱤᱴᱠᱟᱹᱣᱟᱢ ᱪᱚᱴ ᱠᱷᱚᱡ᱾ ᱦᱟᱸᱰᱮ ᱞᱚᱴᱟ ᱫᱟᱜ ᱢᱮ, ᱦᱟᱸᱰᱮ, ᱦᱟᱸᱰᱮ᱾ ᱟᱫᱚ ᱥᱨᱤ ᱵᱨᱤᱱᱫᱟᱵᱚᱱ ᱠᱚ ᱦᱮᱡ ᱮᱱᱟ᱾ ᱟᱫᱚ ᱩᱱᱨᱮ ᱠᱟᱹᱨᱢᱩ ᱟᱨ ᱫᱷᱟᱹᱨᱢᱩ ᱦᱮᱡ ᱢᱟᱹᱠᱤᱱ ᱦᱮᱡ ᱟᱠᱟᱱ᱾ ᱟᱫᱚ ᱥᱨᱤ ᱵᱨᱤᱱᱫᱟᱵᱚᱱ ᱨᱮᱫᱚ ᱜᱟᱡᱟᱲ ᱫᱚ ᱮᱱᱛᱮ ᱟᱭᱢᱟ ᱞᱮᱠᱟᱱ ᱫᱟᱨᱮ ᱢᱮᱱᱟᱜᱼᱟ᱾ ᱟᱭᱢᱟ ᱠᱤᱥᱤᱢ ᱨᱮᱭᱟᱜ ᱫᱟᱨᱮ ᱢᱮᱱᱟᱜᱼᱟ᱾ ᱟᱫᱚ ᱟᱭᱢᱟ ᱠᱤᱥᱤᱢ ᱨᱮᱭᱟᱜ ᱫᱟᱨᱮ ᱢᱮᱱᱟᱜ ᱠᱷᱟᱱ, ᱛᱚᱵᱮ ᱫᱚ ᱩᱱᱠᱤᱱ ᱚᱠᱚᱭ ᱫᱚ ᱠᱟᱹᱨᱢᱩ ᱫᱷᱟᱹᱨᱢᱩ, ᱩᱱᱠᱤᱱ ᱫᱚ ᱚᱱᱟ ᱫᱟᱨᱮ ᱵᱟᱹᱠᱤᱱ ᱧᱮᱞ ᱴᱷᱤᱠ ᱫᱟᱲᱮᱭᱟᱜ ᱠᱟᱱᱟ ᱡᱮ ᱵᱚᱞᱮ ᱚᱠᱟᱴᱟᱜ ᱫᱚ ᱠᱟᱨᱟᱢ ᱫᱟᱨᱮ ᱠᱟᱱᱟ, ᱟᱨ ᱚᱠᱟᱴᱟᱜ ᱫᱚ ᱥᱟᱨᱡᱚᱢ ᱫᱟᱨᱮ ᱠᱟᱱᱟ, ᱟᱨ ᱚᱠᱟᱴᱟᱜ ᱫᱚ ᱮᱫᱮᱞ ᱫᱟᱨᱮ ᱠᱟᱱᱟ᱾ ᱮᱱᱛᱮᱫ ᱧᱮᱞ ᱜᱮ ᱵᱟᱹᱠᱤᱱ ᱧᱮᱞ ᱟᱠᱟᱫ ᱛᱟᱦᱮᱱᱟ᱾ ᱟᱫᱚ ᱩᱱ ᱡᱚᱠᱷᱮᱡ ᱪᱮᱫ ᱠᱤᱱ ᱪᱤᱠᱟᱹᱭᱟ? ᱟᱫᱚ ᱢᱮᱱ ᱫᱟᱹᱠᱤᱱ ᱵᱚᱞᱮ ᱚᱠᱚᱭ ᱞᱟᱝ ᱠᱩᱞᱤ ᱞᱮᱠᱚ ᱠᱷᱟᱡ ᱵᱚᱞᱮ ᱠᱚ ᱞᱟᱹᱭ ᱫᱟᱲᱮᱭᱟᱜᱼᱟ ᱵᱚᱞᱮ ᱠᱟᱨᱟᱢ ᱫᱟᱨᱮ ᱫᱚ ᱱᱚᱣᱟ ᱠᱟᱱᱟ᱾ ᱛᱚ ᱩᱱ ᱡᱚᱠᱷᱮᱡ ᱟᱹᱰᱤ ᱥᱟᱺᱜᱤᱧ ᱨᱮ ᱢᱤᱫ ᱦᱚᱲ ᱜᱟᱹᱭᱮ ᱜᱩᱯᱤ ᱠᱟᱱ ᱛᱟᱦᱮᱱᱟ ᱟᱨ ᱛᱤᱨᱭᱳᱭ ᱚᱨᱚᱝ ᱠᱟᱱ ᱛᱟᱦᱮᱱᱟ᱾ ᱟᱫᱚ ᱟᱹᱰᱤ ᱥᱟᱺᱜᱤᱧ ᱠᱷᱚᱱ ᱠᱤᱱ ᱟᱸᱡᱚᱢ ᱠᱮᱫᱟ᱾ ᱟᱫᱚ ᱠᱤᱱ ᱢᱮᱱ ᱠᱮᱫᱟ, ᱚᱛᱮ ᱱᱚᱣᱟ ᱵᱩᱨᱩ ᱨᱮ ᱛᱤᱨᱭᱳ ᱥᱟᱰᱮ ᱠᱟᱱᱟ, ᱯᱟᱥᱮᱡ ᱚᱸᱰᱮ ᱡᱟᱹᱨᱩᱲ ᱦᱚᱲ ᱢᱮᱱᱟᱭᱟ᱾ ᱟᱫᱚ ᱚᱠᱚᱭ ᱫᱚ ᱠᱟᱹᱨᱢᱩ ᱫᱷᱟᱹᱨᱢᱩ ᱠᱤᱱ ᱛᱟᱦᱮᱸ ᱠᱟᱱᱟ, ᱩᱱᱠᱤᱱ ᱠᱤᱱ ᱪᱟᱞᱟᱣᱱᱟ ᱩᱱᱤ ᱴᱷᱮᱱ ᱟᱨ ᱠᱤᱱ ᱢᱮᱛᱟᱭ ᱠᱟᱱᱟ, ᱦᱚ ᱠᱟᱛᱷᱟ, ᱟᱢ ᱫᱚᱢ ᱚᱠᱚᱭ ᱠᱟᱱᱟ? ᱟᱫᱚ ᱩᱱᱤ ᱫᱚ ᱞᱟᱹᱭ ᱠᱮᱫᱟ, ᱦᱚ, ᱤᱧ ᱫᱚᱧ ᱠᱨᱤᱥᱱᱟ ᱴᱷᱟᱹᱠᱩᱨ ᱠᱟᱱᱟ᱾ ᱟᱫᱚ ᱩᱱᱤ ᱠᱩᱞᱤᱭᱮᱫ ᱠᱤᱱᱟ, ᱦᱚ ᱠᱟᱛᱷᱟ, ᱟᱵᱮᱱ ᱫᱚᱵᱮᱱ ᱚᱠᱚᱭ ᱠᱟᱱᱟ? ᱦᱚ, ᱟᱹᱞᱤᱧ ᱫᱚᱞᱤᱧ ᱠᱟᱹᱨᱢᱩ ᱟᱨ ᱫᱷᱟᱹᱨᱢᱩ ᱠᱟᱱᱟ᱾ ᱟᱫᱚ ᱢᱮᱛᱟᱣ ᱠᱤᱱ ᱠᱟᱱᱟᱭ, ᱟᱵᱮᱱ ᱫᱚ ᱪᱮᱫ ᱞᱟᱹᱜᱤᱫ ᱵᱮᱱ ᱦᱮᱡ ᱟᱠᱟᱱᱟ? ᱟᱫᱚ ᱠᱤᱱ ᱢᱮᱱᱫᱟ, ᱦᱚ ᱠᱟᱛᱷᱟ, ᱟᱹᱞᱤᱧ ᱫᱚ ᱠᱚᱨᱚᱢ ᱠᱚᱯᱟᱞ ᱠᱟᱨᱢᱟ ᱤᱫᱤ ᱞᱤᱧ ᱦᱮᱡ ᱟᱠᱟᱱᱟ, ᱟᱫᱚ ᱠᱟᱨᱟᱢ ᱫᱟᱨᱮ ᱵᱟᱹᱞᱤᱧ ᱧᱮᱞ ᱴᱷᱤᱠ ᱮᱫᱟ, ᱵᱚᱞᱮ ᱚᱠᱟᱴᱟᱜ ᱠᱚ ᱢᱮᱛᱟᱜᱼᱟ ᱠᱟᱨᱟᱢ ᱫᱟᱨᱮ ᱫᱚ᱾ ᱟᱫᱚ ᱩᱱᱤ ᱠᱤᱱ ᱠᱩᱞᱤ ᱠᱮᱫᱮᱭᱟ, ᱢᱟ ᱞᱟᱹᱭ ᱟᱹᱞᱤᱧ ᱢᱮ ᱵᱚᱞᱮ ᱚᱠᱟᱴᱟᱜ ᱠᱟᱱᱟ ᱠᱟᱨᱟᱢ ᱫᱟᱨᱮ ᱫᱚ᱾ ᱟᱫᱚ ᱚᱠᱚᱭ ᱫᱚ ᱠᱟᱹᱨᱢᱩ ᱟᱨ ᱫᱷᱟᱹᱨᱢᱩ ᱫᱚ ᱠᱨᱤᱥᱱᱟ ᱴᱷᱟᱹᱠᱩᱨ ᱜᱮ ᱚᱱᱟ ᱠᱟᱨᱟᱢ ᱫᱟᱨᱮ ᱫᱚᱭ ᱞᱟᱹᱭᱟᱫ ᱠᱤᱱᱟᱹ ᱟᱨ ᱠᱨᱤᱥᱱᱟ ᱴᱷᱟᱹᱠᱩᱨ ᱜᱮ ᱠᱟᱨᱟᱢ ᱫᱟᱨᱮ ᱫᱚᱭ ᱵᱟᱪᱷᱟᱣ ᱠᱟᱜ ᱠᱤᱱᱟᱹ᱾ ᱮᱱᱛᱮ ᱱᱤᱛ ᱵᱚᱱ ᱧᱮᱞᱮᱫ ᱠᱟᱱ ᱜᱮᱭᱟ, ᱛᱤᱨᱭᱳ ᱫᱚ ᱦᱚᱲ ᱦᱚᱯᱚᱱᱟᱜ ᱠᱟᱱᱟ᱾ ᱟᱵᱚ ᱦᱚᱲ ᱦᱚᱯᱚᱱ ᱨᱮ ᱥᱮᱫᱟᱭ ᱨᱮᱭᱟᱜ ᱟᱹᱨᱤᱪᱟᱹᱞᱤ ᱥᱮ ᱟᱵᱚᱣᱟᱜ ᱚᱠᱟ ᱫᱚ ᱵᱤᱫᱷᱤ, ᱟᱵᱚᱣᱟᱜ ᱚᱠᱟ ᱱᱤᱭᱚᱢ, ᱛᱚ ᱛᱤᱨᱭᱳ ᱫᱚ ᱡᱟᱦᱟᱸᱭ ᱫᱚ ᱵᱟᱠᱚ ᱚᱨᱚᱝ ᱞᱟᱦᱟ ᱠᱟᱫᱟ, ᱟᱵᱚᱨᱮᱱ ᱦᱚᱲ ᱦᱚᱯᱚᱱ ᱜᱮᱠᱚ ᱚᱨᱚᱝ ᱞᱟᱦᱟ ᱠᱟᱫᱟ᱾ ᱟᱫᱚ ᱚᱱᱟᱛᱮ ᱠᱨᱤᱥᱱᱟ ᱴᱷᱟᱹᱠᱩᱨ ᱫᱚ ᱟᱵᱚᱨᱮᱱ ᱫᱮᱣᱛᱟ ᱠᱟᱱᱟᱭ, ᱥᱮ ᱟᱵᱚᱨᱮᱱ ᱵᱚᱸᱜᱟ ᱠᱟᱱᱟᱭ, ᱥᱮ ᱟᱵᱚᱨᱮᱱ ᱢᱟᱲᱟᱝ ᱞᱟᱦᱟ ᱨᱮᱱ ᱦᱟᱯᱲᱟᱢ ᱠᱟᱱᱟᱭ᱾ ᱟᱫᱚ ᱚᱱᱟᱛᱮ ᱩᱱᱤᱜᱮ ᱱᱚᱣᱟ ᱠᱟᱨᱟᱢ ᱫᱟᱨᱮ ᱫᱚᱭ ᱞᱟᱹᱭᱟᱫ ᱠᱤᱱ ᱛᱟᱦᱮᱸᱜᱼᱟ, ᱱᱚᱣᱟ ᱫᱚ ᱵᱚᱞᱮ ᱠᱟᱨᱟᱢ ᱫᱟᱨᱮ ᱠᱟᱱᱟ, ᱟᱨ ᱩᱱᱤᱜᱮ ᱩᱫᱩᱜ ᱟᱫ ᱠᱤᱱ ᱛᱟᱦᱮᱱᱟ᱾ ᱟᱨ ᱵᱟᱠᱷᱟᱡ ᱠᱟᱨᱟᱢ ᱫᱟᱨᱮ ᱫᱚ ᱚᱠᱚᱭ ᱦᱚᱸ ᱵᱟᱠᱚ ᱧᱮᱞ ᱴᱷᱤᱠ ᱠᱟᱜ ᱛᱟᱦᱮᱸᱜᱼᱟ᱾ ᱩᱱᱤ ᱫᱚ ᱱᱤᱛ ᱦᱟᱹᱵᱤᱡ ᱵᱚᱞᱮ ᱵᱩᱨᱩ ᱨᱮᱜᱮ ᱛᱟᱦᱮᱱ ᱠᱟᱱᱟ᱾ ᱟᱨ ᱵᱩᱨᱩ ᱨᱮᱜᱮ ᱜᱟᱹᱭ ᱜᱩᱯᱤ ᱠᱟᱱ ᱛᱟᱦᱮᱱᱟ, ᱟᱨ ᱵᱩᱨᱩ ᱨᱮᱜᱮ ᱛᱤᱨᱭᱳᱭ ᱚᱨᱚᱝᱮᱫ ᱛᱟᱦᱮᱱᱟ᱾ ᱟᱫᱚᱭ ᱩᱫᱩᱜ ᱟᱹᱠᱤᱱ ᱠᱷᱟᱱ, ᱟᱫᱚ ᱠᱟᱹᱨᱢᱩ ᱟᱨ ᱫᱷᱟᱹᱨᱢᱩ ᱠᱟᱨᱟᱢ ᱠᱤᱱ ᱢᱮᱛᱟᱭ ᱠᱟᱱᱟ, ᱠᱩᱞᱤᱭᱮᱫᱮᱭᱟ ᱠᱤᱱ᱾ ᱚᱠᱚᱭ ᱫᱚ ᱠᱟᱹᱨᱢᱩ ᱫᱷᱟᱹᱨᱢᱩ ᱠᱤᱱ, ᱠᱟᱹᱨᱢᱩ ᱫᱷᱟᱹᱨᱢᱩ ᱫᱚ ᱠᱟᱨᱟᱢ ᱴᱷᱮᱱ ᱯᱚᱨᱤᱪᱚᱭ ᱠᱤᱱ ᱦᱟᱛᱟᱣ ᱮᱫᱟ, ᱢᱮᱛᱟᱭ ᱠᱟᱱᱟ ᱠᱤᱱ, "ᱮ ᱠᱟᱨᱟᱢ, ᱟᱪᱪᱷᱟ, ᱟᱢᱟᱜ ᱟᱹᱛᱩ ᱫᱚ ᱚᱠᱟᱨᱮ ᱢᱮᱱᱟᱜ ᱛᱟᱢᱟ ᱟᱨ ᱟᱢ ᱫᱚᱢ ᱚᱠᱟ ᱨᱮᱱ ᱠᱟᱱᱟ? ᱥᱮ ᱟᱢᱟᱜ ᱟᱹᱛᱩ ᱫᱚ ᱵᱟᱹᱱᱩᱜ ᱛᱟᱢᱟ?" ᱟᱫᱚ ᱩᱱ ᱡᱚᱠᱷᱮᱡ ᱠᱟᱹᱨᱢᱩ ᱟᱨ ᱫᱷᱟᱹᱨᱢᱩ ᱠᱟᱨᱟᱢ ᱠᱤᱱ ᱢᱮᱛᱟᱭ ᱠᱟᱱᱟ, ᱢᱮᱛᱟᱭ ᱠᱟᱱᱟ ᱠᱤᱱ, ᱛᱟᱦᱟᱨᱤ ᱛᱟ ᱱᱟ ᱱᱟ ᱛᱨᱟ ᱱᱟ, ᱛᱟᱦᱟᱨᱤ ᱛᱟ ᱱᱟ ᱱᱟ ᱦᱚ, ᱛᱟᱦᱟᱨᱤ ᱛᱟ ᱱᱟ ᱱᱟ ᱛᱨᱟ ᱱᱟ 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 ᱦᱚ, ᱛᱟᱦᱟᱨᱤ ᱛᱟ ᱱᱟ ᱱᱟ ᱛᱨᱟ ᱱᱟ ᱱᱟ ᱱᱟ᱾ ᱭᱮ ᱠᱟᱨᱟᱢ ᱦᱤᱫᱟ ᱠᱟᱨᱟᱢ, ᱭᱮ ᱦᱚ ᱠᱟᱨᱟᱢ ᱦᱤᱫᱟ ᱠᱟᱨᱟᱢ, ᱱᱟᱢᱟ ᱡᱚᱱᱚᱢ ᱱᱩᱲᱟ ᱠᱟᱨᱟᱢ ᱛᱩᱠᱟᱨᱤ ᱫᱚ ᱛᱟᱢ, ᱱᱟᱢᱟ ᱡᱚᱱᱚᱢ ᱱᱩᱲᱟ ᱠᱟᱨᱟᱢ ᱛᱩᱠᱟᱨᱤ ᱫᱚ ᱛᱟᱢ᱾ ᱟᱫᱚ ᱠᱤᱱ ᱢᱮᱛᱟᱭ ᱠᱟᱱᱟ ᱚᱱᱠᱟ, ᱠᱟᱨᱟᱢ ᱠᱤᱱ ᱢᱮᱛᱟᱭ ᱠᱟᱱᱟ ᱵᱚᱞᱮ, "ᱟᱢᱟᱜ ᱡᱚᱱᱚᱢ ᱚᱲᱟᱜ ᱫᱚ ᱚᱠᱟᱨᱮ ᱠᱟᱱ ᱛᱟᱢᱟ ᱟᱨ ᱥᱮ ᱟᱢ ᱫᱚ ᱟᱹᱛᱩ ᱫᱚ ᱚᱠᱟᱨᱮ ᱠᱟᱱ ᱛᱟᱢᱟ?" ᱩᱱ ᱡᱚᱠᱷᱮᱡ ᱠᱚᱨᱚᱢ ᱠᱚᱯᱟᱞ ᱠᱟᱨᱟᱢ, ᱠᱟᱨᱢᱟ ᱫᱟᱨᱮᱭ ᱢᱮᱱ ᱨᱩᱣᱟᱹᱲ ᱫᱟ, ᱠᱟᱹᱨᱢᱩ ᱟᱨ ᱫᱷᱚᱨᱢᱩᱭ ᱢᱮᱛᱟᱣ ᱠᱤᱱ ᱠᱟᱱᱟ ᱡᱮ, "ᱤᱧᱟᱹᱜ ᱡᱚᱱᱚᱢ ᱚᱲᱟᱜ ᱫᱚ ᱢᱮᱱᱟᱜ ᱛᱤᱧ ᱜᱮᱭᱟ, ᱤᱧ ᱦᱚᱸ ᱵᱮ ᱟᱹᱛᱩ ᱨᱮᱱ ᱫᱚᱧ ᱵᱟᱝ ᱠᱟᱱᱟ, ᱤᱧᱟᱹᱜ ᱟᱹᱛᱩ ᱡᱟᱹᱨᱩᱲ ᱢᱮᱱᱟᱜ ᱛᱤᱧ ᱜᱮᱭᱟ᱾" ᱟᱫᱚ ᱚᱱᱟ ᱤᱭᱟᱹᱛᱮ ᱠᱟᱨᱟᱢᱮ ᱢᱮᱱ ᱨᱩᱣᱟᱹᱲ ᱠᱤᱱ ᱠᱟᱱᱟ, ᱛᱟᱦᱟᱨᱤ ᱛᱟ ᱱᱟ ᱱᱟ ᱛᱨᱟ ᱱᱟ, ᱛᱟᱦᱟᱨᱤ ᱛᱟ ᱱᱟ ᱱᱟ ᱦᱚ, ᱛᱟᱦᱟᱨᱤ ᱛᱟ ᱱᱟ ᱱᱟ ᱛᱨᱟ ᱱᱟ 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 ᱦᱚ, ᱛᱟᱦᱟᱨᱤ ᱛᱟ ᱱᱟ ᱱᱟ ᱛᱨᱟ ᱱᱟ